ᱦᱳᱭ, ᱦᱮᱞᱳ ᱯᱩᱭᱞᱩ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱢᱟᱱᱮ ᱟᱞᱮ ᱫᱚ ᱱᱟᱦᱟᱜ ᱛᱮᱦᱮᱧ ᱱᱟᱦᱟᱜ ᱚᱯᱮᱨᱟ ᱠᱮᱢᱯ ᱨᱮ, ᱢᱟᱱᱮ ᱱᱟᱦᱟᱜ ᱚᱯᱮᱨᱟ ᱴᱤᱢ ᱨᱮ ᱟᱹᱰᱤ ᱡᱳᱨᱥᱳᱨ ᱰᱮᱱᱥ ᱨᱤᱦᱟᱨᱥᱟᱞ ᱪᱟᱹᱞᱩ ᱟᱠᱟᱱᱟ᱾ ᱛᱚ ᱟᱹᱰᱤᱜᱟᱱ ᱰᱮᱱᱥ ᱜᱮ ᱦᱟᱸᱜ ᱞᱮ ᱥᱮᱬᱟ ᱤᱫᱤ ᱠᱮᱜᱼᱟ᱾ ᱛᱚ ᱟᱨ ᱢᱤᱫ ᱰᱮᱱᱥ ᱦᱟᱸᱜ ᱞᱮ ᱠᱚᱢᱯᱳᱡᱽ ᱟᱠᱟᱜᱼᱟ, ᱢᱟᱱᱮ ᱫᱮᱵᱮᱱ ᱥᱟᱨᱮ ᱠᱚᱢᱯᱳᱡᱽ ᱟᱠᱟᱫ ᱞᱮᱭᱟ, ᱚᱱᱟ ᱫᱚ ᱨᱤᱢᱤᱠᱥ ᱱᱟᱦᱟᱜ, ᱡᱟᱦᱟᱸ ᱛᱟᱦᱮᱱ ᱠᱟᱱᱟ ᱥᱟᱱᱛᱟᱲ, ᱱᱟᱜᱽᱯᱩᱨᱤ, ᱦᱤᱱᱫᱤ ᱢᱤᱠᱥ ᱛᱟᱦᱮᱱ ᱠᱟᱱᱟ᱾ ᱛᱚ ᱚᱱᱟ ᱰᱮᱱᱥ ᱠᱚ ᱟᱹᱰᱤ ᱵᱷᱟᱹᱜᱤ ᱞᱟᱹᱭ ᱟᱠᱟᱫ ᱞᱮᱭᱟ, ᱟᱹᱰᱤ ᱵᱷᱟᱹᱜᱤ ᱵᱩᱡᱷᱟᱹᱣ ᱮᱱᱟ᱾ ᱛᱚ ᱚᱱᱮ ᱚᱱᱟ ᱵᱷᱤᱰᱤᱭᱳ ᱜᱮ, ᱢᱟᱱᱮ ᱫᱮᱵᱮᱱ ᱥᱟᱨ ᱚᱠᱟ ᱞᱮᱠᱟᱭ ᱠᱚᱢᱯᱳᱡᱽ ᱟᱠᱟᱫ ᱞᱮᱭᱟ, ᱚᱠᱟ ᱞᱮᱠᱟ ᱦᱟᱸᱜ ᱮ ᱵᱤᱴ ᱠᱚᱭ ᱞᱟᱹᱭ ᱟᱠᱟᱫ ᱞᱮᱭᱟ, ᱚᱱᱮ ᱚᱱᱟ ᱵᱷᱤᱰᱤᱭᱳ ᱜᱮ ᱱᱟᱦᱟᱜ ᱤᱧ ᱧᱮᱞ ᱧᱚᱜ ᱦᱚᱪᱚ ᱯᱮ ᱛᱟᱵᱚᱱᱟ᱾ ᱟᱪᱪᱷᱟ, ᱚᱱᱟ ᱢᱟᱲᱟᱝ ᱨᱮ ᱟᱨ ᱠᱤᱪᱷᱩ ᱱᱩᱠᱩ ᱠᱚᱲᱟ ᱠᱩᱲᱤ ᱠᱤᱱ ᱧᱮᱞ ᱧᱚᱜ ᱦᱚᱪᱚ ᱯᱮ ᱛᱟᱵᱚᱱᱟ᱾ ᱱᱩᱠᱩ ᱢᱟᱱᱮ ᱮᱱᱮᱡ ᱞᱟᱸᱜᱟ ᱠᱟᱛᱮ ᱯᱩᱨᱟᱹ ᱠᱚ ᱡᱤᱨᱟᱹᱣ ᱩᱛᱟᱹᱨ ᱟᱠᱟᱱᱟ᱾ ᱱᱩᱠᱩ ᱯᱮ ᱧᱮᱞ ᱫᱟᱲᱮᱭᱟᱠᱚ ᱠᱟᱱᱟ, ᱟᱵᱚᱨᱮᱱ ᱵᱤᱴᱤ ᱠᱚ ᱟᱨ ᱵᱟᱹᱵᱩ ᱠᱚ, ᱡᱟᱦᱟᱸ ᱜᱮ ᱢᱟᱹᱭ ᱠᱚ ᱫᱟᱹᱭ ᱠᱚ ᱢᱮᱱᱟᱜ ᱠᱚ ᱛᱟᱵᱚᱱᱟ, ᱱᱩᱠᱩ ᱛᱟᱨᱟ ᱯᱩᱨᱟᱹ ᱠᱚ ᱞᱟᱸᱜᱟ ᱪᱟᱵᱟ ᱩᱛᱟᱹᱨ ᱟᱠᱟᱱᱟ᱾ ᱟᱨ ᱱᱤᱛᱚᱜ ᱡᱟᱥᱴ ᱞᱟᱭᱤᱱ ᱦᱚᱸ ᱪᱟᱞᱟᱣ ᱮᱱᱟ, ᱚᱱᱟ ᱠᱷᱟᱹᱛᱤᱨ ᱟᱫᱷᱟᱱ ᱫᱚ ᱛᱤ ᱠᱚ ᱛᱟᱦᱮᱱ ᱚᱠᱟ ᱨᱮᱠᱚ ᱩᱭᱩᱨᱚᱜ ᱠᱟᱱᱟ᱾ ᱟᱨ ᱯᱷᱮᱱ ᱛᱟᱦᱮᱸ ᱞᱮᱱᱠᱷᱟᱱ ᱟᱹᱰᱤ ᱪᱚᱨᱚᱠ, ᱱᱚᱰᱮ ᱵᱟᱨᱭᱟ ᱯᱷᱮᱱ ᱢᱮᱱᱟᱜᱼᱟ, ᱟᱹᱰᱤ ᱪᱚᱨᱚᱠ ᱞᱮ ᱦᱟᱣᱟᱜ ᱠᱟᱱ ᱛᱟᱦᱮᱸᱫ, ᱚᱱᱟ ᱦᱚᱸ ᱵᱟᱭ ᱜᱟᱱᱚᱜ ᱠᱟᱱᱟ᱾ ᱛᱚᱵᱮ ᱴᱷᱤᱠ, ᱟᱫᱚ ᱚᱱᱟ ᱠᱷᱟᱹᱛᱤᱨ ᱦᱟᱸᱜ ᱠᱟᱹᱡ ᱵᱚᱱ, ᱡᱟᱦᱟᱸ ᱜᱮ ᱦᱟᱣᱟ ᱦᱤᱡᱩᱜ ᱠᱟᱱᱟ, ᱚᱱᱟ ᱠᱚᱛᱮ ᱵᱚᱱ ᱦᱟᱣᱟᱜ ᱠᱟᱱᱟ ᱟᱨ ᱵᱚᱱ ᱫᱩᱲᱩᱵ ᱡᱤᱨᱟᱹᱣ ᱠᱟᱱᱟ ᱦᱟᱸᱜ᱾ ᱱᱩᱠᱩ ᱯᱮ ᱧᱮᱞ ᱫᱟᱲᱮᱭᱟᱠᱚ ᱠᱟᱱᱟ᱾ ᱟᱫᱚ ᱮᱠᱪᱩᱭᱮᱞᱤ ᱪᱷᱩᱴᱤ ᱦᱚᱸᱞᱮ ᱪᱷᱩᱴᱤ ᱠᱟᱱᱟ, ᱱᱤᱛᱚᱜ ᱫᱚ ᱱᱟᱦᱟᱜ ᱫᱟᱠᱟ ᱡᱚᱢ ᱴᱟᱭᱤᱢ ᱦᱚᱸ ᱦᱩᱭ ᱠᱟᱱᱟ᱾ ᱟᱨ ᱛᱩᱯᱩ ᱵᱟᱲᱟ ᱠᱟᱛᱮᱫ ᱱᱟᱦᱟᱜ ᱟᱞᱮ ᱫᱚ ᱦᱟᱸᱜ ᱟᱫᱚ ᱫᱟᱠᱟ ᱠᱚᱞᱮ ᱡᱚᱢᱟ ᱱᱟᱦᱟᱜ᱾ ᱛᱚ ᱱᱩᱠᱩ ᱯᱮ ᱧᱮᱞ ᱫᱟᱲᱮᱭᱟᱠᱚ ᱠᱟᱱᱟ, ᱯᱩᱨᱟᱹ ᱠᱚ ᱞᱟᱸᱜᱟ ᱪᱟᱵᱟ ᱩᱛᱟᱹᱨ ᱟᱠᱟᱱ ᱛᱟᱵᱚᱱᱟ ᱱᱟᱦᱟᱜ᱾ ᱱᱩᱠᱩ ᱟᱨ ᱱᱚᱛᱮ ᱨᱮ ᱟᱵᱚᱨᱮᱱ ᱡᱷᱤ ᱢᱮᱱᱟᱭ ᱛᱟᱵᱚᱱ ᱦᱟᱸᱜ, ᱱᱩᱭ ᱦᱚᱸᱯᱮ ᱪᱤᱱᱦᱟᱹᱣ ᱟᱠᱟᱫᱮ ᱜᱮᱭᱟ᱾ ᱡᱷᱤ ᱢᱮᱱᱟᱭ ᱛᱟᱵᱚᱱᱟ᱾ ᱱᱩᱭ ᱫᱚ ᱯᱩᱨᱟᱹ ᱯᱷᱩᱞ ᱨᱮᱥᱴ ᱨᱮ ᱦᱟᱛᱟᱣ ᱟᱠᱟᱫᱼᱟ ᱱᱟᱦᱟᱜ᱾ ᱟᱵᱚ ᱵᱩᱦᱤ ᱥᱴᱟᱨᱴ ᱞᱮᱱᱠᱷᱟᱱ ᱜᱮ ᱱᱟᱦᱟᱜ ᱟᱫᱚ ᱵᱚᱱ, ᱱᱩᱠᱩᱣᱟᱜ ᱠᱟᱹᱢᱤ ᱦᱚᱸ ᱯᱩᱨᱟᱹ ᱵᱟᱹᱲᱛᱤ ᱩᱛᱟᱹᱨᱚᱜᱼᱟ᱾ ᱟᱨ ᱥᱩᱱᱫᱚᱨ ᱵᱚᱭᱦᱟ ᱛᱟᱹᱠᱤᱱ ᱢᱟᱯᱮ ᱧᱮᱞ ᱫᱟᱲᱮᱭᱟᱠᱤᱱ ᱠᱟᱱ ᱜᱮᱭᱟ ᱠᱤᱱ, ᱟᱹᱰᱤ ᱢᱟᱲᱟᱝ ᱠᱷᱚᱱ ᱟᱵᱚ ᱡᱟᱛᱨᱟ ᱟᱹᱨᱤ ᱦᱤᱡᱩᱜ ᱠᱷᱚᱱ ᱠᱤᱱ ᱥᱮᱴᱮᱨ ᱟᱠᱟᱱ ᱛᱟᱵᱚᱱᱟ᱾ ᱢᱟᱱᱮ ᱟᱹᱠᱤᱱᱟᱜ ᱠᱟᱹᱢᱤ ᱫᱚ ᱢᱟᱲᱟᱝ ᱜᱮᱭᱟ ᱥᱮ, ᱩᱱᱠᱤᱱ ᱵᱟᱹᱠᱤᱱ ᱠᱟᱹᱢᱤ ᱢᱟᱲᱟᱝ ᱞᱮᱠᱷᱟᱱ ᱦᱟᱸᱜ ᱟᱞᱮ ᱵᱟᱞᱮ ᱜᱟᱱ ᱫᱟᱲᱮᱭᱟᱜ ᱠᱟᱱᱟ᱾ ᱟᱫᱚ ᱡᱟᱦᱟᱸ ᱠᱤᱱ ᱠᱟᱹᱢᱤ ᱠᱟᱜ, ᱚᱱᱟ ᱥᱮᱨᱮᱧ ᱠᱚ ᱟᱸᱡᱚᱢ ᱠᱟᱛᱮ ᱤᱧ ᱦᱚᱸ ᱟᱹᱰᱤ ᱢᱚᱡᱽ, ᱠᱷᱩᱵ ᱵᱷᱟᱹᱜᱤᱧ ᱵᱩᱡᱷᱟᱹᱣ ᱟᱠᱟᱫᱼᱟ, ᱵᱩᱡᱷᱟᱹᱣ ᱥᱮ᱾ ᱛᱚᱵᱮ ᱱᱚᱜᱼᱚ ᱱᱚᱝᱠᱟ ᱦᱚᱸ ᱱᱤᱦᱟᱹᱛᱤ ᱪᱮᱫᱟᱜ ᱵᱟᱝᱟ᱾ ᱛᱚ ᱢᱟᱱᱮ ᱥᱚᱢᱚᱭ ᱥᱮᱴᱮᱨ ᱞᱮᱱᱠᱷᱟᱱ ᱜᱮ ᱡᱟᱦᱟᱱᱟᱜ ᱵᱮᱱᱟᱣ ᱟᱠᱟᱱ ᱛᱟᱵᱚᱱ ᱫᱚ, ᱚᱱᱟ ᱦᱚᱸᱯᱮ ᱟᱸᱡᱚᱢ ᱫᱟᱲᱮᱭᱟᱜᱼᱟ, ᱧᱮᱞ ᱦᱚᱸᱯᱮ ᱧᱮᱞ ᱧᱟᱢ ᱫᱟᱲᱮᱭᱟᱜᱼᱟ ᱱᱟᱦᱟᱜ᱾ ᱦᱳᱭ᱾ ᱦᱚᱸ᱾ ᱟᱪᱪᱷᱟ, ᱟᱨ ᱢᱤᱫ ᱫᱤᱱ ᱦᱟᱸᱜ ᱱᱚᱣᱟ ᱪᱮᱱᱮᱞ ᱨᱮᱱᱟᱜ ᱵᱮᱥ ᱫᱷᱟᱨᱟ ᱦᱟᱸᱜ ᱞᱤᱧ ᱞᱟᱹᱭᱟ᱾ ᱦᱳᱭ, ᱦᱳᱭ, ᱦᱳᱭ᱾ ᱤᱧ ᱫᱚ ᱵᱟᱹᱧ ᱩᱢᱩᱠ ᱠᱟᱱᱟ᱾ ᱫᱮᱵᱮᱱ ᱥᱟᱨ ᱛᱤᱠᱤᱱ ᱚᱠᱟ ᱞᱮᱠᱟ ᱰᱮᱱᱥ ᱵᱤᱴ ᱠᱚᱠᱤᱱ, ᱚᱱᱟ ᱨᱤᱢᱤᱠᱥ ᱰᱮᱱᱥ ᱠᱤᱱ ᱞᱟᱹᱭᱟᱫ ᱞᱮᱭᱟ, ᱚᱱᱟ ᱵᱤᱴ ᱠᱚ ᱠᱟᱹᱡ ᱵᱚᱱ ᱥᱴᱟᱨᱴ ᱧᱚᱜ ᱞᱮᱜᱮ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱡᱚᱥ ᱨᱮ᱾ ᱯᱩᱨᱟᱹ ᱡᱚᱥ ᱨᱮ᱾ ᱡᱟᱸᱜᱟ, ᱡᱟᱸᱜᱟ ᱱᱚᱰᱮ, ᱦᱮᱸ? ᱨᱮᱰᱤ, ᱦᱮᱸ? ᱡᱟᱸᱜᱟ ᱦᱤᱡᱩᱜᱼᱟ, ᱦᱮᱸ? 1, 2, 3, 4, 5᱾ ᱧᱮᱞ ᱠᱚ ᱛᱤᱱᱟᱹᱜ ᱪᱚᱨᱚᱠ ᱡᱟᱸᱜᱟ ᱦᱤᱡᱩᱜ ᱠᱟᱱᱟ, ᱦᱮᱸ? 1, 2, 3, 4, 5, ᱛᱟᱨᱯᱚᱨᱮ ᱠᱤ? 1, 2, 3, 4, 5, 6, 7, 8, ᱛᱟᱨᱯᱚᱨᱮ ᱠᱤ? ᱨᱟᱣᱩᱱᱰ, ᱨᱟᱣᱩᱱᱰ, ᱦᱮᱸ? ᱨᱟᱣᱩᱱᱰ, ᱨᱟᱣᱩᱱᱰ, ᱨᱟᱣᱩᱱᱰ᱾ ᱵᱟᱝ, ᱨᱟᱣᱩᱱᱰ ᱫᱚ ᱵᱟᱝ, ᱱᱩᱭ᱾ 1, 2, 3, 4, 5, 6᱾ 6 ᱯᱚᱨᱮ, ᱦᱮᱸ? 1, 2, 3, 4, 5, 6᱾ ᱦᱩᱭᱩᱜᱼᱟ ᱛᱚ? Ready? 3, 2, 1, go! 1, 2, 3, 4. 1, 2, 3, 4, 5, 6, 7, 8. 1, 2, 3, 4, 5, 6, 7, 8. ᱟᱫᱚ ᱱᱟᱦᱟᱜ ᱢᱮᱞᱳᱰᱤ ᱰᱮᱱᱥ ᱠᱚᱫᱚ ᱟᱹᱰᱤ ᱰᱷᱮᱨ ᱜᱮᱞᱮ ᱪᱮᱫ ᱮᱱᱟ᱾ ᱟᱫᱚ ᱞᱟᱥᱴ ᱨᱮ ᱱᱟᱦᱟᱜ ᱢᱤᱫᱴᱟᱝ ᱢᱤᱠᱥ ᱞᱮ ᱮᱱᱮᱡᱼᱟ᱾ ᱟᱫᱚ ᱚᱱᱟ ᱢᱤᱠᱥ ᱞᱟᱹᱜᱤᱫ ᱛᱮ ᱱᱤᱛᱚᱜ ᱫᱚ ᱱᱟᱦᱟᱜ ᱯᱨᱤᱯᱮᱭᱟᱨ ᱪᱟᱹᱞᱩ ᱟᱠᱟᱱᱟ᱾ ᱟᱫᱚ ᱟᱹᱰᱤ ᱵᱷᱟᱹᱜᱤ ᱢᱤᱠᱥ ᱥᱮᱨᱮᱧ ᱛᱟᱦᱮᱱ ᱠᱟᱱᱟ᱾ ᱟᱫᱚ ᱢᱤᱠᱥ ᱨᱮᱫᱚ ᱛᱟᱦᱮᱱ ᱠᱟᱱᱟ ᱟᱵᱚ ᱯᱩᱭᱞᱩ ᱨᱮ ᱛᱟᱦᱮᱱᱟ ᱞᱟᱲᱠᱟ ᱥᱮᱨᱮᱧ, ᱤᱱᱟᱹ ᱯᱚᱨᱮ ᱱᱟᱦᱟᱜ ᱛᱟᱦᱮᱱ ᱠᱟᱱᱟ ᱥᱟᱫᱽᱨᱤ ᱥᱮᱨᱮᱧ, ᱤᱱᱟᱹ ᱯᱚᱨᱮ ᱛᱟᱦᱮᱱ ᱠᱟᱱᱟ ᱟᱵᱚ ᱥᱟᱱᱛᱟᱲ ᱥᱮᱨᱮᱧ, ᱤᱱᱟᱹ ᱯᱚᱨᱮ ᱦᱤᱱᱫᱤ ᱥᱮᱨᱮᱧ ᱛᱟᱦᱮᱱ ᱠᱟᱱᱟ᱾ ᱟᱫᱚ ᱥᱟᱱᱛᱟᱲ ᱥᱮᱨᱮᱧ ᱦᱚᱸ ᱟᱹᱰᱤ ᱵᱷᱟᱹᱜᱤ ᱥᱮᱨᱮᱧ ᱱᱟᱦᱟᱜ ᱮᱢ ᱟᱠᱟᱱᱟ᱾ ᱟᱨ ᱡᱟᱦᱟᱱᱟᱜ ᱦᱤᱱᱫᱤ ᱥᱮᱨᱮᱧ, ᱟᱫᱚ ᱚᱱᱟ ᱦᱤᱱᱫᱤ ᱥᱮᱨᱮᱧ ᱞᱟᱹᱜᱤᱫ ᱱᱟᱦᱟᱜ ᱱᱩᱠᱤᱱ ᱵᱟᱹᱵᱩ ᱛᱟᱹᱠᱤᱱ ᱱᱟᱦᱟᱜ ᱤᱧ ᱯᱨᱤᱯᱮᱭᱟᱨᱮᱫ ᱠᱤᱱᱟ᱾ ᱟᱫᱚ ᱦᱤᱱᱫᱤ ᱥᱚᱝ ᱟᱵᱚ ᱱᱟᱦᱟᱜ ᱡᱟᱦᱟᱸ ᱴᱨᱮᱱᱰᱤᱝ ᱥᱚᱝ ᱱᱤᱛᱚᱜ ᱱᱟᱦᱟᱜ ᱤᱱᱥᱴᱟ ᱠᱚᱨᱮ, ᱯᱷᱮᱥᱵᱩᱠ ᱠᱚᱨᱮ ᱪᱟᱹᱞᱩ ᱟᱠᱟᱱᱟ, ᱤᱭᱩᱴᱩᱵᱽ ᱥᱚᱨᱴ ᱠᱚᱨᱮ ᱪᱟᱹᱞᱩ ᱟᱠᱟᱱᱟ, ᱡᱮᱢᱚᱱ ᱨᱟᱜᱷᱚᱵ, ᱟᱵᱚ ᱰᱟᱱᱥ ᱠᱳᱨᱤᱭᱳᱜᱨᱟᱯᱷᱟᱨ ᱨᱟᱜᱷᱚᱵ, ᱡᱟᱦᱟᱸᱭ ᱠᱚᱠᱨᱳᱪ ᱢᱮᱱᱛᱮ ᱱᱟᱦᱟᱜ ᱵᱚ ᱵᱟᱲᱟᱭ ᱟᱠᱟᱫᱮᱭᱟ, ᱩᱱᱤᱭᱟᱜ ᱱᱟᱦᱟᱜ ᱢᱤᱫᱴᱟᱝ ᱟᱞᱵᱚᱢ ᱡᱚ ᱢᱮᱱᱟᱜᱼᱟ, ᱟᱸᱠᱷᱚᱸ ᱥᱮ ᱛᱩᱱᱮ ᱭᱮ ᱠᱭᱟ ᱠᱮᱦ ᱫᱤᱭᱟ, ᱫᱤᱞ ᱭᱮ ᱫᱤᱣᱟᱱᱟ ᱫᱷᱟᱲᱠᱱᱮ ᱞᱟᱜᱟ᱾ ᱱᱚᱜᱼᱚ ᱱᱟ ᱥᱮᱨᱮᱧ ᱨᱮ ᱡᱟᱦᱟᱱᱟᱜ ᱞᱮᱴᱮᱥᱴ ᱵᱷᱟᱨᱥᱚᱱ ᱱᱤᱛᱚᱜ ᱥᱮᱨᱮᱧ ᱚᱰᱚᱠᱚᱜ ᱠᱟᱱᱟ, ᱯᱩᱨᱟᱹ ᱰᱤᱡᱮ ᱥᱴᱟᱭᱤᱞ, ᱦᱮᱸ ᱪᱮ? ᱟᱡᱟᱜ ᱮᱱᱮᱡ ᱦᱚᱸ ᱯᱩᱨᱟᱹ ᱱᱚᱝᱠᱟ, ᱡᱟᱦᱟᱸ ᱞᱮᱠᱟ ᱱᱚᱝᱠᱟ ᱯᱩᱨᱟᱹ ᱤᱭᱩᱱᱤᱠ ᱜᱮ᱾ ᱟᱫᱚ ᱚᱱᱠᱟ ᱱᱟᱦᱟᱜ ᱴᱨᱟᱭ ᱦᱩᱭᱩᱜ ᱠᱟᱱᱟ᱾ ᱫᱮᱠᱷᱤᱵᱟ, ᱱᱩᱠᱤᱱ ᱵᱟᱹᱵᱩ ᱟᱨ ᱢᱟᱹᱭ ᱛᱟᱹᱠᱤᱱ ᱱᱟᱦᱟᱜ ᱤᱧ ᱯᱨᱮᱠᱴᱤᱥᱮᱫ ᱠᱤᱱᱟ᱾ ᱪᱚᱞᱚ᱾ ᱟᱫᱚ ᱱᱟᱦᱟᱜ ᱥᱴᱮᱯ ᱠᱚᱫᱚ ᱠᱚᱱᱯᱷᱟᱨᱢ ᱫᱚ ᱱᱟᱦᱟᱜ ᱵᱟᱹᱠᱤᱱ ᱠᱚᱱᱯᱷᱟᱨᱢ ᱟᱠᱟᱫᱼᱟ᱾ ᱟᱨ ᱥᱞᱳ ᱢᱳᱥᱚᱱ ᱠᱚ ᱵᱟᱭ ᱜᱟᱱᱚᱜ ᱠᱟᱱᱟ, ᱨᱟᱜᱷᱚᱵᱟᱜ ᱤᱭᱩᱱᱤᱠ ᱦᱩᱭᱩᱜ ᱠᱟᱱᱟ ᱥᱞᱳ ᱢᱳᱥᱚᱱ᱾ ᱟᱨ ᱥᱚᱫᱟ ᱵᱮᱲᱮ ᱜᱤᱧ ᱢᱮᱱᱟ, ᱡᱟᱦᱟᱸ ᱴᱨᱮᱱᱰᱤᱝ ᱥᱚᱝ ᱨᱮᱢ ᱮᱱᱮᱡᱼᱟ, ᱴᱨᱮᱱᱰᱤᱝ ᱥᱚᱝ ᱟᱜ ᱡᱩᱫᱤ ᱚᱱᱟ ᱴᱨᱮᱱᱰᱤᱝ ᱥᱴᱮᱯ ᱵᱟᱭ ᱞᱟᱜᱟᱜᱼᱟ, ᱢᱮᱱᱠᱷᱟᱱ ᱟᱫᱚ ᱢᱚᱡᱟ ᱵᱟᱭ ᱵᱩᱡᱷᱟᱹᱜᱼᱟ᱾ ᱛᱚ ᱨᱟᱜᱷᱚᱵᱟᱜ ᱡᱮᱢᱚᱱ ᱥᱞᱳ ᱢᱳᱥᱚᱱ, ᱱᱚᱣᱟ ᱥᱞᱳ ᱢᱳᱥᱚᱱ ᱱᱟᱦᱟᱜ ᱱᱩᱭ ᱜᱤᱫᱽᱨᱟᱹᱧ ᱪᱮᱫ ᱟᱭ ᱠᱟᱱᱟ, ᱛᱚ ᱤᱧ ᱦᱚᱸ ᱱᱟᱦᱟᱜ ᱥᱞᱳ ᱢᱳᱥᱚᱱ ᱨᱮᱢᱟ 100% ᱵᱟᱝᱟ, ᱛᱚ ᱯᱷᱤᱨ ᱵᱷᱤ ᱤᱧᱤᱧ ᱪᱮᱫ ᱟᱭ ᱠᱟᱱᱟ᱾ ᱛᱚ ᱚᱱᱟ ᱟᱸᱠᱷᱚᱸ ᱥᱮ ᱛᱩᱱᱮ ᱭᱮ ᱠᱭᱟ ᱠᱮᱦ ᱫᱤᱭᱟ, ᱦᱮᱸ? ᱨᱮᱰᱤ? ᱢᱟᱨᱚ, ᱦᱮᱸ? ᱱᱤᱠᱟᱹ ᱵᱮᱱ, ᱦᱮᱸ, ᱦᱮᱸ, ᱦᱟᱸᱰᱮ ᱧᱮᱞ ᱢᱮ᱾ ᱱᱚᱛᱮ ᱨᱮ ᱛᱟᱦᱮᱱ ᱢᱮ, ᱱᱚᱜᱼᱚᱭ, ᱦᱮᱸ? ᱨᱮᱰᱤ? 3, 2, 1, ᱜᱳ᱾ 1, 2, 3, 4᱾ ᱛᱤ, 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 ᱱᱚᱜᱼᱚ ᱱᱚᱝᱠᱟ ᱞᱟᱲᱟᱜᱼᱟ, ᱱᱚᱝᱠᱟ, ᱱᱚᱛᱮ ᱧᱮᱞ ᱵᱤᱱ᱾ ᱱᱚᱝᱠᱟ, ᱱᱚᱜᱼᱚᱭ, ᱛᱤ᱾ ᱱᱩᱭ, ᱯᱩᱨᱟᱹ ᱥᱟᱯᱷᱟ ᱞᱮᱠᱟ᱾ ᱦᱮᱞᱟ, ᱦᱮᱸ? ᱚᱱᱟ ᱥᱟᱶᱛᱮ ᱦᱚᱲᱢᱚ ᱦᱚᱸ᱾ ᱨᱮᱰᱤ? 1, 2, 3, 4᱾ 1, 2, 3, 4, ᱦᱮᱸ? ᱟᱸᱠᱷᱚᱸ ᱥᱮ ᱛᱩᱱᱮ ᱭᱮ, ᱟᱹᱪᱩᱨᱚᱜ ᱢᱮ, ᱦᱮᱸ? ᱦᱮᱸ, ᱦᱮᱸ᱾ ᱨᱮᱰᱤ, ᱟᱣᱩᱴ ᱨᱮ, ᱦᱮᱸ? ᱨᱮᱰᱤ? 3, 2, 1, ᱜᱳ᱾ ᱟᱸᱠᱷᱚᱸ ᱥᱮ ᱛᱩᱱᱮ ᱭᱮ, ᱚᱦᱚᱸ, ᱮᱴᱟᱜ ᱥᱮᱫ ᱠᱟᱛᱮᱢ ᱟᱹᱪᱩᱨᱚᱜ ᱠᱟᱱᱟ, ᱚᱱᱠᱟ᱾ ᱠᱭᱟ ᱠᱮᱦ ᱫᱤᱭᱟ᱾ ᱦᱮᱞᱟ᱾ ᱮᱴᱟᱜ ᱥᱮᱫ ᱠᱟᱛᱮᱢ ᱟᱹᱪᱩᱨᱚᱜ ᱠᱟᱱᱟ᱾ ᱟᱢ ᱫᱚ ᱢᱟᱲᱟᱝ ᱫᱚ ᱚᱠᱟ ᱥᱮᱫ ᱠᱟᱛᱮᱢ ᱟᱹᱪᱩᱨᱚᱜ ᱠᱟᱱᱟ? ᱱᱚᱝᱠᱟ ᱛᱟᱦᱮᱸ᱾ ᱵᱟᱝ, ᱱᱚᱝᱠᱟ ᱛᱤᱸᱜᱩ ᱞᱮᱱ ᱡᱚᱠᱷᱚᱡ᱾ ᱚ, ᱟᱪᱪᱷᱟ, ᱴᱷᱤᱠ ᱜᱮᱭᱟ, ᱱᱟᱠᱟ ᱛᱮᱜᱮ ᱟᱹᱪᱩᱨᱚᱜ ᱢᱮ, ᱦᱮᱸ? ᱨᱮᱰᱤ? 3, 2, 1, ᱜᱳ᱾ आँखों से तूने ये क्या कह दिया, दिल ये दीवाना धड़कने लगा। ᱥᱞᱳ ᱢᱳᱥᱚᱱ ᱚᱠᱟ ᱞᱮᱠᱟᱢ ᱠᱚᱨᱟᱣᱮᱫᱼᱟ? ᱚᱱᱛᱮ ᱠᱚᱨᱟᱣᱮᱫᱼᱟ, ᱦᱮᱸ? ᱨᱮᱰᱤ, ᱢᱟᱪᱮ ᱥᱞᱳ ᱢᱳᱥᱚᱱ ᱟᱢ ᱠᱚᱨᱟᱣ ᱢᱮ᱾ ᱮᱰᱤᱴ ᱨᱮ, ᱦᱮᱸ ᱵᱟᱝ? ᱱᱚᱣᱟ, ᱦᱮᱸ? ᱱᱚᱣᱟ᱾ ᱛᱤᱱᱟᱹᱜ ᱥᱞᱳ ᱪᱟᱞᱟᱜ ᱠᱟᱱᱟ, ᱦᱮᱸ ᱵᱟᱝ? ᱟᱨ ᱥᱞᱳ ᱢᱳᱥᱚᱱ᱾ ᱟᱡᱟᱜ ᱡᱚ ᱥᱞᱳ ᱢᱳᱥᱚᱱ ᱦᱟᱸᱜ ᱢᱮᱱᱟᱜᱼᱟ, ᱤᱱᱟᱹ ᱥᱞᱳ ᱢᱳᱥᱚᱱ ᱛᱮ, ᱦᱮᱸ ᱵᱟᱝ? ᱛᱟᱨᱯᱚᱨᱮ ᱥᱞᱳ ᱢᱳᱥᱚᱱ ᱯᱚᱨᱮ ᱱᱚᱛᱮ, ᱱᱚᱛᱮ᱾ ᱟᱢᱟᱜ ᱚᱠᱟ ᱱᱚᱣᱟᱢ ᱠᱚᱨᱟᱣᱮᱫ ᱛᱟᱦᱮᱸᱫ, ᱟᱢ ᱪᱟᱞᱟᱜ ᱟᱢ᱾ 1, 2, 3, 4, 5, 4᱾ ᱡᱟᱦᱟᱸ ᱞᱮᱠᱟᱧ ᱞᱟᱹᱭ ᱠᱟᱜᱼᱟ ᱚᱱᱠᱟ, ᱦᱮᱸ ᱵᱟᱝ? ᱟᱫᱚ 3, 2, 1, ᱜᱳ᱾ ᱤᱭᱟᱹ ᱧᱚᱜ ᱠᱚᱨᱟᱣ ᱢᱮ, ᱱᱚᱝᱠᱟ ᱧᱚᱜ, ᱱᱚᱝᱠᱟ ᱡᱮᱢᱛᱤ ᱰᱷᱚᱸᱰ ᱵᱤᱧ ᱞᱮᱠᱟ, ᱡᱮᱢᱛᱤ ᱱᱚᱝᱠᱟ ᱵᱤᱧ ᱞᱮᱠᱟ ᱱᱚᱝᱠᱟᱭ ᱫᱟᱹᱲᱟ᱾ ᱦᱮᱸ, ᱢᱟᱪᱮ᱾ 1, 2, 3᱾ ᱟᱨ ᱠᱩᱲᱤ ᱜᱤᱫᱽᱨᱟᱹ ᱦᱚᱸ ᱟᱹᱰᱤ ᱪᱚᱨᱚᱠ ᱯᱮ ᱱᱚᱝᱠᱟᱭᱟ ᱯᱮ᱾ ᱟᱪᱪᱷᱟ, ᱦᱮᱸ, ᱡᱟ ᱜᱮ᱾ ᱵᱟᱝ, ᱴᱷᱤᱠ ᱜᱮᱭᱟ, ᱦᱮᱸ᱾ ᱨᱮᱰᱤ? ᱦᱳᱭ, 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 ᱚᱸᱰᱮ ᱠᱷᱚᱱᱟᱜ᱾ ᱨᱮᱰᱤ? ᱱᱤᱱᱟᱹᱜ ᱨᱮᱜᱮ, ᱦᱮᱸ᱾ ᱨᱮᱰᱤ? 3, 2, 1, ᱜᱳ᱾ आँखों से तूने ये क्या कह दिया। ᱟᱹᱪᱩᱨ ᱮᱱᱟ᱾ दिल ये दीवाना धड़कने लगा। ᱥᱞᱳ ᱢᱳᱥᱚᱱ ᱪᱟᱞᱟᱜ ᱢᱮ, ᱦᱮᱸ᱾ हम मिले। ᱵᱟᱱᱟ ᱦᱚᱲ ᱞᱟᱝ ᱟᱹᱪᱩᱨᱚᱜ ᱠᱟᱱ ᱛᱟᱦᱮᱸᱫ, ᱫᱟᱹᱲ᱾ ᱟᱹᱪᱩᱨ, ᱟᱹᱪᱩᱨ ᱫᱚ ᱱᱚᱛᱮ ᱟᱹᱪᱩᱨᱚᱜ ᱠᱟᱱ ᱛᱟᱦᱮᱸᱫ, ᱟᱢ ᱱᱚᱛᱮ᱾ ᱦᱳᱭ᱾ ᱦᱮᱸ? ᱧᱮᱞ ᱢᱮ, ᱦᱮᱸ? ᱧᱮᱞ ᱢᱮ, ᱚᱱᱛᱮ ᱨᱮ ᱠᱚᱨᱟᱣ ᱢᱮ᱾ ᱨᱮᱰᱤ? 3, 2, 1, ᱜᱳ᱾ आँखों से तूने ये क्या कह दिया, दिल ये दीवाना धड़कने लगा। तन्हाई में हम मिले इस तरह, ना रे ना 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 ना। ᱦᱟᱞᱟ, ᱚᱱᱟ ᱢᱤᱭᱩᱡᱤᱠ ᱥᱟᱞᱟᱜ᱾ ᱟᱪᱪᱷᱟ, ᱱᱤᱛᱚᱜ ᱥᱟᱱᱟᱢ ᱠᱚ ᱧᱮᱞ ᱠᱮᱫ ᱛᱟᱵᱚᱱᱟᱯᱮ, ᱚᱠᱟ ᱞᱮᱠᱟ ᱵᱩᱡᱷᱟᱹᱣ ᱮᱱᱟ? ᱚᱱᱟ ᱫᱚ, ᱚᱱᱟ ᱰᱮᱱᱥ ᱠᱚ ᱧᱮᱞ ᱠᱟᱛᱮ ᱢᱚᱱᱮᱨᱮ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱫᱚ ᱱᱤᱦᱟᱹᱛᱤ ᱞᱟᱹᱭ ᱧᱚᱜ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾